ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱤᱧ ᱟᱹᱜᱩ ᱟᱠᱟᱫ, ᱱᱚᱣᱟ ᱦᱩᱭᱩᱜ ᱠᱟᱱᱟ ᱴᱟᱠᱥ ᱤᱱᱯᱩᱴ ᱟᱯᱰᱮᱴ ᱡᱟᱦᱟᱸ ᱦᱤᱡᱩᱜ ᱠᱟᱱᱟ ᱟᱰᱥᱮᱱᱥ ᱮᱠᱟᱣᱩᱱᱴ ᱨᱮ᱾ ᱛᱚ ᱚᱱᱟ ᱟᱯᱮ ᱡᱩᱫᱤ ᱵᱟᱯᱮ ᱮᱢᱟ, ᱮᱱᱠᱷᱟᱱ ᱟᱯᱮᱭᱟᱜ ᱟᱰᱥᱮᱱᱥ ᱮᱠᱟᱣᱩᱱᱴ ᱪᱮᱫ ᱯᱨᱚᱵᱞᱮᱢ ᱦᱩᱭ ᱠᱮᱭᱟ, ᱛᱚ ᱚᱱᱟ ᱤᱫᱤ ᱠᱟᱛᱮ ᱰᱤᱥᱯᱞᱮ ᱨᱮᱯᱮ ᱧᱮᱞᱮᱜᱼᱟ, ᱱᱚᱜᱼᱚᱭ ᱵᱚᱭᱦᱟ ᱛᱟᱹᱠᱤᱱ ᱠᱤᱱ ᱠᱚᱢᱮᱱᱴ ᱟᱠᱟᱫᱼᱟ᱾ ᱛᱚ ᱟᱹᱠᱤᱱ ᱠᱤᱱ ᱞᱟᱹᱭ ᱟᱠᱟᱫᱼᱟ, ᱡᱩᱫᱤ ᱵᱟᱵᱚ ᱮᱢᱟ ᱴᱟᱠᱥ ᱤᱱᱯᱩᱴ, ᱛᱚ ᱟᱵᱚ ᱪᱮᱫ ᱯᱨᱚᱵᱞᱮᱢ ᱦᱩᱭ ᱠᱮᱭᱟ, ᱚᱱᱟ ᱤᱫᱤ ᱠᱟᱛᱮ ᱟᱹᱞᱤᱧ ᱱᱚᱣᱟ ᱵᱷᱤᱰᱤᱭᱳ ᱞᱤᱧ ᱞᱟᱹᱭ ᱟᱠᱟᱫ ᱯᱮᱭᱟ᱾ ᱛᱚ ᱫᱮᱞᱟ ᱵᱚᱱ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱱᱚᱝᱠᱟ ᱜᱮ ᱤᱭᱩᱡᱯᱷᱩᱞ ᱵᱷᱤᱰᱤᱭᱳ ᱧᱟᱢ ᱞᱟᱹᱜᱤᱫ ᱛᱮ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱢᱮ᱾ ᱡᱟᱦᱟᱸ ᱟᱹᱞᱤᱧ ᱞᱤᱧ ᱞᱟᱹᱭ ᱟᱠᱟᱫ ᱯᱮᱭᱟ ᱡᱮ ᱟᱯᱮ ᱟᱰᱥᱮᱱᱥ ᱮᱠᱟᱣᱩᱱᱴ ᱨᱮ ᱡᱟᱦᱟᱸ ᱡᱮ ᱟᱯᱰᱮᱴ ᱦᱤᱡᱩᱜ ᱠᱟᱱᱟ, ᱴᱟᱠᱥ ᱤᱱᱯᱩᱴ ᱟᱯᱰᱮᱴ, ᱛᱚ ᱚᱱᱟ ᱡᱩᱫᱤ ᱵᱟᱯᱮ ᱮᱢᱟ, ᱮᱱᱠᱷᱟᱱ ᱪᱮᱫ ᱯᱨᱚᱵᱞᱮᱢ ᱟᱯᱮᱭᱟᱜ ᱟᱰᱥᱮᱱᱥ ᱮᱠᱟᱣᱩᱱᱴ ᱨᱮ ᱦᱩᱭᱩᱜᱼᱟ? ᱛᱚ ᱯᱷᱨᱮᱱᱰ, ᱟᱯᱮ ᱡᱩᱫᱤ ᱵᱟᱯᱮ ᱮᱢᱟ ᱴᱟᱠᱥ ᱤᱱᱯᱩᱴ ᱟᱯᱰᱮᱴ, ᱛᱚ ᱟᱯᱮ ᱡᱩᱫᱤ ᱵᱟᱯᱮ ᱟᱯᱰᱮᱴᱟ, ᱛᱚ ᱟᱯᱮᱭᱟᱜ ᱟᱰᱥᱮᱱᱥ ᱮᱠᱟᱣᱩᱱᱴ ᱨᱮᱫᱚ ᱪᱮᱫ ᱦᱚᱸ ᱚᱱᱠᱟ ᱯᱨᱚᱵᱞᱮᱢ ᱵᱟᱭ ᱦᱩᱭ ᱠᱮᱭᱟ᱾ ᱛᱚ ᱟᱯᱮᱭᱟᱜ ᱟᱰᱥᱮᱱᱥ ᱮᱠᱟᱣᱩᱱᱴ ᱨᱮ ᱯᱨᱚᱵᱞᱮᱢ ᱵᱟᱭ ᱦᱩᱭ ᱠᱮᱭᱟ᱾ ᱛᱚ ᱟᱰᱥᱮᱱᱥ ᱚᱱᱠᱟ ᱜᱮ ᱮᱠᱟᱣᱩᱱᱴ ᱪᱟᱹᱞᱩ ᱠᱚᱜ ᱜᱮᱭᱟ᱾ ᱛᱚ ᱰᱚᱞᱟᱨ ᱠᱚ ᱦᱤᱡᱩᱜ ᱜᱮᱭᱟ, ᱡᱟᱦᱟᱸ ᱡᱚ ᱰᱚᱞᱟᱨ ᱦᱤᱡᱩᱜ ᱠᱟᱛᱷᱟ, ᱡᱟᱦᱟᱸ ᱡᱚ ᱟᱯᱮ ᱯᱩᱭᱥᱟᱹ ᱰᱚᱞᱟᱨ ᱦᱤᱡᱩᱜ ᱠᱟᱛᱷᱟ, ᱚᱱᱟ ᱫᱚ ᱚᱱᱠᱟ ᱜᱮ ᱦᱤᱡᱩᱜ ᱜᱮᱭᱟ᱾ ᱛᱚ ᱡᱟᱦᱟᱸ ᱡᱚ ᱟᱯᱮ ᱯᱮᱢᱮᱱᱴ ᱧᱟᱢ ᱡᱚᱦᱚᱜ ᱟᱰᱥᱮᱱᱥ ᱮᱠᱟᱣᱩᱱᱴ ᱠᱷᱚᱱᱟᱜ ᱡᱟᱦᱟᱸ ᱡᱚ ᱟᱯᱮ ᱯᱮᱢᱮᱱᱴ ᱯᱮ ᱧᱟᱢᱟ, ᱵᱮᱝᱠ ᱮᱠᱟᱣᱩᱱᱴ ᱛᱮ ᱡᱟᱦᱟᱸ ᱦᱤᱡᱩᱜᱼᱟ, ᱩᱱ ᱡᱚᱦᱚᱜ ᱜᱮ ᱯᱨᱚᱵᱞᱮᱢ ᱫᱚ ᱦᱩᱭᱩᱜᱼᱟ, ᱡᱩᱫᱤ ᱵᱟᱯᱮ ᱟᱯᱰᱮᱴᱟ᱾ ᱛᱚ ᱩᱱ ᱡᱚᱦᱚᱜ ᱪᱮᱫ ᱯᱨᱚᱵᱞᱮᱢ ᱦᱩᱭᱩᱜᱼᱟ? ᱛᱚ ᱥᱟᱯᱳᱡᱽ ᱧᱮᱞ ᱢᱮ, ᱟᱯᱮ ᱵᱮᱝᱠ ᱯᱮ ᱥᱮᱱ ᱠᱚᱜᱼᱟ ᱯᱩᱭᱥᱟᱹ ᱩᱰᱷᱟᱹᱣ ᱞᱟᱹᱜᱤᱫ᱾ ᱛᱚ ᱟᱯᱮ 50,000, 1 ᱞᱟᱠᱷ ᱚᱱᱠᱟ ᱡᱩᱫᱤ ᱟᱯᱮ ᱯᱮ ᱚᱰᱚᱠᱟ, ᱮᱱᱠᱷᱟᱱ ᱫᱚ ᱟᱯᱮ ᱚᱸᱰᱮ ᱯᱟᱱ ᱠᱟᱨᱰ ᱮᱢᱛᱮ ᱦᱩᱭ ᱟᱯᱮ ᱠᱟᱱᱟ᱾ ᱛᱚ ᱪᱮᱫᱟᱜ ᱯᱟᱱ ᱠᱟᱨᱰ ᱮᱢᱛᱮ ᱦᱩᱭ ᱟᱯᱮ ᱠᱟᱱᱟ? ᱪᱮᱫᱟᱜ ᱥᱮ ᱚᱱᱟ RBI ᱡᱟᱦᱟᱸ ᱱᱤᱭᱚᱢ ᱟᱠᱟᱫᱼᱟ, ᱡᱟᱦᱟᱸ 50,000 ᱠᱷᱚᱱᱟᱜ ᱡᱟᱹᱥᱛᱤ ᱡᱟᱦᱟᱸ ᱠᱚ ᱚᱰᱚᱠᱟ, ᱩᱱᱠᱩ ᱫᱚ ᱴᱟᱠᱥ ᱮᱢᱛᱮ ᱦᱩᱭ ᱟᱠᱚᱣᱟ᱾ ᱛᱚ ᱢᱤᱢᱤᱫᱴᱤᱡ ᱵᱮᱝᱠ ᱨᱮᱫᱚ 40,000 ᱠᱷᱚᱱ ᱪᱮᱛᱟᱱ ᱥᱮᱫ ᱟᱠᱟᱫ ᱠᱚ᱾ ᱛᱚ ᱚᱱᱠᱟᱜᱮ ᱟᱯᱮ ᱡᱩᱫᱤ ᱟᱰᱥᱮᱱᱥ ᱠᱷᱚᱱᱟᱜ, ᱱᱚᱣᱟ ᱫᱚ ᱟᱯᱰᱮᱴ ᱦᱮᱡ ᱟᱠᱟᱱᱟ ᱱᱮᱛᱟᱨ ᱜᱮ, ᱢᱟᱲᱟᱝ ᱫᱚ ᱵᱟᱭ ᱛᱟᱦᱮᱸ ᱠᱟᱱᱟ᱾ ᱛᱚ ᱟᱰᱥᱮᱱᱥ ᱠᱷᱚᱱᱟᱜ ᱟᱯᱮ ᱡᱩᱫᱤ ᱡᱟᱹᱥᱛᱤ ᱯᱮ ᱤᱱᱠᱚᱢᱟ, ᱮᱱᱠᱷᱟᱱ ᱫᱚ ᱟᱯᱮ ᱚᱯᱰᱮᱴ ᱮᱢᱛᱮ ᱦᱩᱭ ᱟᱯᱮᱭᱟ᱾ ᱛᱚ ᱟᱵᱚ ᱡᱟᱦᱟᱸ ᱡᱚ ᱴᱮᱠᱥ ᱤᱱᱯᱩᱴ ᱮᱢᱛᱮ ᱦᱩᱭ ᱟᱯᱮᱭᱟ᱾ ᱛᱚ ᱟᱵᱚ ᱱᱚᱣᱟ ᱪᱮᱫ $100 ᱦᱩᱭᱮᱱ ᱠᱷᱟᱱ ᱫᱚ ᱟᱵᱚ ᱟᱰᱥᱮᱱᱥ ᱮ ᱮᱢᱟᱵᱚᱱ ᱠᱟᱱᱟ ᱚᱠᱟᱛᱮ? ᱵᱮᱝᱠ ᱛᱮ ᱯᱩᱭᱥᱟᱹᱭ ᱵᱷᱮᱡᱟᱭᱮᱫᱼᱟ᱾ ᱛᱚ ᱵᱮᱝᱠ ᱛᱮ ᱯᱩᱭᱥᱟᱹᱭ ᱵᱷᱮᱡᱟᱭᱮᱫᱼᱟ, ᱛᱚ ᱚᱱᱟ ᱤᱠᱟᱹ ᱛᱮᱜᱮ ᱟᱡ ᱚᱸᱰᱮ ᱟᱰᱥᱮᱱᱥ ᱨᱮᱫᱚ ᱴᱮᱠᱥ ᱤᱱᱯᱩᱴ ᱚᱯᱰᱮᱴ ᱟᱡ ᱮ ᱠᱷᱚᱡᱚᱜ ᱠᱟᱱᱟ᱾ ᱛᱚ ᱚᱱᱟ ᱤᱠᱟᱹᱛᱮ ᱟᱯᱮ ᱴᱮᱠᱥ ᱤᱱᱯᱩᱴ ᱟᱯᱮ ᱚᱸᱰᱮ ᱮᱢ ᱯᱮ, ᱮᱢ ᱠᱮᱫ ᱛᱟᱭᱚᱢ ᱟᱯᱮ ᱴᱮᱠᱥ ᱡᱚ ᱡᱟᱦᱟᱸ ᱠᱚᱴᱟᱜᱼᱟ, ᱚᱱᱟ ᱟᱨ ᱵᱟᱭ ᱠᱚᱴᱟᱜᱼᱟ᱾ ᱰᱟᱭᱨᱮᱠᱴᱞᱤ ᱡᱟᱦᱟᱸ ᱟᱯᱮ ᱯᱮ ᱛᱤᱱᱟᱹᱜ ᱯᱮ ᱤᱱᱠᱚᱢ ᱠᱟᱜ, ᱚᱱᱟᱜᱮ ᱟᱯᱮᱭᱟᱜ ᱵᱮᱝᱠ ᱮᱠᱟᱣᱩᱱᱴ ᱛᱮ ᱦᱤᱡᱩᱜᱼᱟ᱾ ᱛᱚ ᱯᱷᱨᱮᱱᱰ, ᱱᱚᱣᱟ ᱴᱮᱠᱥ ᱤᱱᱯᱩᱴ ᱟᱯᱮ ᱪᱮᱫ ᱞᱮᱠᱟ ᱯᱮ ᱚᱯᱰᱮᱴᱟ, ᱚᱱᱟ ᱤᱫᱤ ᱠᱟᱛᱮ ᱤᱧ ᱵᱷᱤᱰᱤᱭᱳᱧ ᱵᱮᱱᱟᱣ ᱠᱟᱜᱼᱟ᱾ ᱟᱯᱮ ᱟᱭ ᱵᱚᱴᱚᱱ ᱨᱮᱦᱚᱸ ᱯᱮ ᱧᱟᱢᱟ ᱟᱨ ᱰᱤᱥᱠᱨᱤᱯᱥᱚᱱ ᱨᱮᱦᱚᱸ ᱤᱧᱤᱧ ᱮᱢ ᱠᱟᱜᱼᱟ᱾ ᱰᱤᱥᱠᱨᱤᱯᱥᱚᱱ ᱨᱮᱦᱚᱸ ᱟᱯᱮ ᱥᱮᱱ ᱠᱟᱛᱮ ᱯᱮ ᱧᱟᱢ ᱠᱮᱭᱟ ᱚᱱᱟ ᱵᱷᱤᱰᱤᱭᱳ᱾ ᱚᱱᱟ ᱵᱷᱤᱰᱤᱭᱳ ᱞᱤᱝᱠ ᱧᱟᱢ ᱠᱮᱭᱟ ᱯᱮ, ᱚᱱᱟ ᱞᱤᱝᱠ ᱨᱮ ᱠᱞᱤᱠ ᱠᱟᱛᱮ ᱟᱯᱮ ᱵᱷᱤᱰᱤᱭᱳ ᱯᱮ ᱧᱮᱞ ᱠᱮᱭᱟ᱾ ᱛᱚ ᱛᱚᱵᱮ ᱮᱱᱟᱝ ᱟᱯᱮ ᱯᱮ ᱵᱟᱲᱟᱭ ᱠᱮᱭᱟ ᱡᱮ ᱟᱯᱮ ᱴᱮᱠᱥ ᱤᱱᱯᱩᱴ ᱟᱯᱮ ᱪᱮᱫ ᱞᱮᱠᱟ ᱯᱮ ᱚᱯᱰᱮᱴᱟ ᱢᱮᱱᱛᱮ᱾ ᱛᱚ ᱯᱷᱨᱮᱱᱰ, ᱱᱚᱣᱟ ᱵᱷᱤᱰᱤᱭᱳ ᱡᱟᱦᱟᱸᱧ ᱵᱮᱱᱟᱣ ᱠᱮᱜᱼᱟ, ᱵᱷᱟᱹᱵᱤᱭᱮᱫ ᱟᱹᱧ ᱡᱚᱛᱚ ᱦᱚᱲ ᱜᱮᱯᱮ ᱵᱩᱡᱷᱟᱹᱣ ᱫᱟᱲᱮᱭᱟᱫᱟ ᱪᱮᱫᱟᱜ, ᱪᱮᱫ ᱠᱷᱟᱹᱛᱤᱨ ᱱᱚᱣᱟ ᱵᱷᱤᱰᱤᱭᱳ ᱤᱧᱤᱧ ᱵᱮᱱᱟᱣᱟᱫ ᱯᱮᱭᱟ᱾ ᱛᱚ ᱪᱮᱫ ᱟᱯᱮ ᱯᱨᱚᱵᱞᱮᱢ ᱠᱷᱚᱱᱟᱜ ᱪᱮᱫ ᱞᱮᱠᱟᱨᱮ ᱟᱯᱮ ᱯᱮ ᱥᱟᱦᱟᱜᱼᱟ, ᱚᱱᱟ ᱤᱠᱟᱹᱛᱮ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱚᱠᱚᱭ ᱠᱚ ᱵᱟᱯᱮ ᱵᱩᱡᱷᱟᱹᱣ ᱫᱟᱲᱮᱭᱟᱫᱟ, ᱡᱩᱫᱤ ᱵᱟᱯᱮ ᱵᱩᱡᱷᱟᱹᱣ ᱫᱟᱲᱮᱭᱟᱫᱟ, ᱮᱱᱠᱷᱟᱱ ᱞᱟᱹᱭ ᱨᱩᱣᱟᱹᱲ ᱯᱮ᱾ ᱡᱩᱫᱤ ᱯᱮ ᱵᱩᱡᱷᱟᱹᱣ ᱠᱮᱜᱼᱟ, ᱚᱱᱟ ᱦᱚᱸ ᱞᱟᱹᱭ ᱨᱩᱣᱟᱹᱲ ᱯᱮ ᱠᱚᱢᱮᱱᱴ ᱤᱫᱤ ᱠᱟᱛᱮ᱾ ᱛᱚ ᱱᱚᱝᱠᱟ ᱜᱮ ᱫᱟᱫᱟ ᱛᱟᱹᱠᱤᱱ ᱡᱟᱦᱟᱸ ᱠᱤᱱ ᱠᱚᱢᱮᱱᱴ ᱞᱮᱫ ᱛᱟᱦᱮᱸᱫ, ᱛᱚ ᱟᱹᱠᱤᱱ ᱠᱤᱱ ᱠᱚᱢᱮᱱᱴ ᱞᱮᱫᱼᱟ, ᱚᱱᱟ ᱤᱠᱟᱹ ᱛᱮᱜᱮ ᱱᱚᱣᱟ ᱵᱷᱤᱰᱤᱭᱳ ᱟᱹᱞᱤᱧ ᱞᱤᱧ ᱵᱮᱱᱟᱣ ᱠᱮᱜᱼᱟ᱾ ᱵᱷᱟᱹᱵᱤᱭᱮᱫ ᱟᱹᱧ ᱟᱯᱮ ᱯᱮ ᱵᱩᱡᱷᱟᱹᱣ ᱫᱟᱲᱮᱭᱟᱫᱟ᱾ ᱱᱚᱝᱠᱟ ᱜᱮ ᱟᱯᱮ ᱠᱚᱢᱮᱱᱴ ᱯᱮ᱾ ᱢᱟ ᱛᱚᱵᱮ, ᱡᱚᱦᱟᱨ ᱜᱮ᱾